ᱵᱟᱲᱜᱮ ᱴᱩᱢᱠᱟᱹ ᱦᱮᱡ ᱮᱱᱟᱢ ᱤᱧᱟᱹᱜ ᱨᱤᱥᱮᱯᱥᱚᱱ ᱯᱟᱨᱴᱤ ᱨᱮ, ᱤᱧ ᱟᱹᱰᱤ ᱠᱩᱥᱤᱧ ᱟᱹᱭᱠᱟᱹᱣ ᱠᱮᱫᱟ᱾ ᱢᱟ ᱞᱟᱹᱭ ᱢᱮ, ᱚᱠᱟ ᱞᱮᱠᱟ ᱢᱮᱱᱟᱢᱟ? ᱱᱟᱯᱟᱭ ᱜᱮᱭᱟᱢ ᱛᱚ? ᱟᱨ ᱚᱠᱟ ᱞᱮᱠᱟᱧ ᱛᱟᱦᱮᱱᱟ ᱢᱚᱫᱚᱱ? ᱤᱧ ᱱᱟᱯᱟᱭ ᱜᱤᱭᱟᱹᱧ᱾ ᱟᱢᱟᱜ ᱨᱤᱥᱮᱯᱥᱚᱱ ᱯᱟᱨᱴᱤ ᱨᱮᱢ ᱱᱮᱣᱛᱟ ᱠᱤᱫᱤᱧᱟ ᱟᱨ ᱤᱧ ᱦᱮᱡ ᱮᱱᱟ᱾ ᱪᱮᱫᱟᱜ ᱥᱮ ᱟᱢ ᱫᱚᱢ ᱵᱟᱲᱟᱭ ᱜᱮᱭᱟ, ᱠᱟᱹᱴᱤᱡ ᱠᱷᱚᱱ ᱥᱠᱩᱞ ᱵᱤᱫᱟᱹᱞ ᱠᱷᱚᱱ ᱜᱮ ᱤᱧ ᱢᱟ ᱡᱚᱢ ᱟᱨ ᱧᱩ ᱨᱮᱢᱟ ᱟᱹᱰᱤ ᱛᱮᱡᱽ ᱢᱤᱱᱟᱹᱧ᱾ ᱦᱮᱸ, ᱠᱟᱹᱴᱤᱡ ᱨᱮᱫᱚ ᱡᱚᱢ ᱨᱮ ᱛᱮᱡᱽ ᱜᱤᱧ ᱛᱟᱦᱮᱸ ᱠᱟᱱᱟ, ᱱᱤᱛ ᱫᱚ ᱦᱟᱨᱟ ᱡᱩᱣᱟᱹᱱ ᱠᱟᱛᱮ ᱫᱚ ᱧᱩ ᱨᱮ ᱟᱹᱰᱤᱧ ᱛᱮᱡᱽ ᱟᱠᱟᱱᱟ᱾ ᱦᱮᱸ ᱭᱟ, ᱵᱟᱲᱟᱭ ᱜᱤᱭᱟᱹᱧ ᱴᱩᱢᱠᱟᱹ, ᱚᱱᱟ ᱞᱟᱹᱜᱤᱫ ᱜᱮᱛᱚ ᱡᱚᱢ ᱞᱟᱹᱜᱤᱫ ᱢᱟ ᱴᱮᱵᱚᱞ ᱨᱮ ᱪᱮᱫ ᱜᱮ ᱵᱟᱹᱧ ᱫᱚᱦᱚ ᱟᱠᱟᱫ᱾ ᱥᱤᱨᱯ ᱧᱩᱭ ᱞᱟᱹᱜᱤᱫ ᱮᱠᱮᱱ ᱵᱚᱛᱚᱞ ᱟᱨ ᱜᱤᱞᱟᱹᱥᱤᱧ ᱫᱚᱦᱚ ᱟᱠᱟᱫ ᱫᱚ᱾ ᱪᱮᱫᱟᱜ ᱤᱧ ᱵᱟᱲᱟᱭ ᱜᱮᱭᱟ ᱟᱢ ᱫᱚ ᱡᱚᱢᱟᱢ ᱠᱚᱢ ᱟᱨ ᱧᱩᱭᱟᱢ ᱡᱟᱫᱟ ᱟᱨ ᱯᱤᱪᱷᱟᱹᱢ ᱯᱚᱰᱨᱚᱡ ᱮᱢ ᱵᱩᱞᱩᱜᱼᱟ᱾ ᱥᱟᱶᱛᱮ ᱟᱹᱰᱤ ᱫᱩᱠ ᱨᱮᱱᱟᱜ ᱠᱟᱛᱷᱟ ᱢᱮᱱᱟᱜᱼᱟ ᱭᱟ ᱴᱩᱢᱠᱟᱹ, ᱱᱮᱣᱛᱟ ᱞᱮᱫ ᱯᱮᱭᱟᱹᱧ ᱟᱯᱮ ᱡᱚᱛᱚ ᱥᱠᱩᱞ ᱯᱷᱨᱮᱱᱰ ᱠᱚ, ᱢᱮᱱᱠᱷᱟᱱ ᱢᱚᱴᱷᱮ ᱟᱢ ᱮᱥᱠᱟᱨᱮᱢ ᱦᱮᱡ ᱠᱟᱱᱟ ᱟᱨ ᱡᱚᱛᱚ ᱵᱟᱠᱚ ᱦᱮᱡ ᱞᱮᱱᱟ᱾ ᱪᱮᱫ ᱫᱩᱠ ᱠᱚ ᱵᱩᱡᱷᱟᱹᱣ ᱠᱮᱫᱟ, ᱱᱤᱛ ᱦᱟᱹᱵᱤᱡ ᱵᱟᱠᱚ ᱥᱮᱴᱮᱨ ᱟᱠᱟᱱ᱾ ᱱᱚᱣᱟ ᱫᱚ ᱫᱩᱠ ᱨᱮᱱᱟᱜ ᱪᱮᱫ ᱠᱟᱛᱷᱟ ᱠᱟᱱᱟ ᱭᱟ? ᱡᱚᱛᱚ ᱠᱚ ᱵᱟᱲᱟᱭ ᱜᱮᱭᱟ ᱟᱢ ᱥᱠᱩᱞ ᱵᱤᱫᱟᱹᱞ ᱠᱷᱚᱱ ᱜᱮ ᱮᱠ ᱱᱚᱢᱵᱚᱨ, ᱮᱠ ᱱᱚᱢᱵᱚᱨ ᱯᱚᱪᱟᱨᱟ ᱯᱚᱭᱥᱟ ᱧᱩᱛᱩᱢ ᱛᱮ ᱢᱮᱱᱟᱢᱟ, ᱮᱠ ᱱᱚᱢᱵᱚᱨ ᱠᱚᱧᱡᱩᱥ ᱟᱨ ᱢᱟᱠᱷᱤ ᱪᱩᱥ ᱠᱟᱱᱟᱢ᱾ ᱩᱱᱠᱩ ᱵᱟᱲᱟᱭ ᱠᱟᱱ ᱛᱟᱦᱮᱱ ᱜᱮᱭᱟ ᱠᱚ ᱟᱢ ᱪᱮᱫ ᱜᱮ ᱵᱟᱢ ᱮᱢᱚᱜᱼᱟ, ᱵᱟᱝ ᱫᱚ ᱥᱤᱢ ᱡᱤᱞ, ᱵᱟᱝ ᱫᱚ ᱥᱩᱠᱨᱤ ᱡᱤᱞ, ᱵᱟᱝ ᱫᱚ ᱰᱟᱝᱨᱤ ᱡᱤᱞ, ᱵᱟᱝ ᱫᱚ ᱢᱮᱨᱚᱢ ᱡᱤᱞ, ᱵᱟᱝ ᱫᱚ ᱦᱟᱹᱠᱩ ᱡᱤᱞ, ᱪᱤᱞᱤ ᱡᱤᱞ ᱜᱮ ᱵᱟᱢ ᱮᱢᱚᱜᱼᱟ᱾ ᱚᱱᱟ ᱫᱚ ᱪᱮᱫ ᱞᱟᱹᱜᱤᱫ ᱟᱢ ᱴᱷᱮᱱ ᱠᱚ ᱦᱤᱡᱩᱜᱼᱟ? ᱵᱟᱠᱚ ᱦᱮᱡ ᱞᱮᱱᱟ ᱩᱱᱠᱩ᱾ ᱟᱨ ᱨᱟᱦᱤ ᱵᱟᱛ, ᱤᱧ ᱞᱮᱠᱟ ᱛᱚ ᱩᱱᱠᱩ ᱵᱮᱣᱲᱟ ᱵᱟᱝ ᱠᱟᱱᱟ ᱠᱚ ᱡᱮ ᱠᱚ ᱦᱟᱺᱰᱤ ᱠᱚ ᱧᱩᱭᱟ᱾ ᱟᱢ ᱢᱟ ᱦᱟᱺᱰᱤ ᱨᱮᱦᱚᱸ ᱢᱤᱫ ᱵᱚᱛᱚᱞ ᱵᱟᱨ ᱵᱚᱛᱚᱞ ᱜᱮᱢ ᱫᱚᱦᱚ ᱟᱠᱟᱫ ᱛᱟᱞᱟᱝ ᱫᱚ, ᱚᱱᱟ ᱫᱚ ᱪᱮᱫ ᱦᱩᱭᱩᱜᱼᱟ ᱭᱟ? ᱤᱧ ᱯᱩᱨᱟᱹ ᱯᱮᱴᱤ ᱩᱲᱟᱹ ᱵᱟᱲᱟ ᱦᱚᱲ ᱫᱚ, ᱚᱱᱟ ᱛᱮᱜᱮ ᱵᱟᱠᱚ ᱦᱮᱡ ᱞᱮᱱᱟ ᱩᱱᱠᱩ ᱫᱚ᱾ ᱱᱚᱣᱟ ᱨᱮ ᱫᱩᱠ ᱪᱮᱫ ᱮᱢ ᱟᱹᱭᱠᱟᱹᱣ ᱮᱫᱟ? ᱫᱮᱱ ᱞᱟᱲᱟᱭ ᱢᱮ ᱡᱚᱞᱫᱤ ᱟᱨ ᱞᱟᱝ ᱧᱩᱭᱟ ᱱᱤᱛᱚᱜ ᱫᱚ᱾ ᱰᱷᱮᱨ ᱞᱮᱴ ᱦᱚᱸ ᱵᱟᱝ ᱦᱩᱭᱩᱜ ᱠᱟᱱᱟ, ᱱᱚᱝᱠᱟ ᱚᱲᱟᱜ ᱵᱟᱹᱧ ᱪᱟᱞᱟᱣ ᱞᱮᱱᱠᱷᱟᱱ ᱟᱢ ᱤᱫᱤ ᱦᱟᱸᱜ ᱮ ᱜᱮᱨᱤᱧᱟᱹ᱾ ᱟᱢ ᱫᱚ ᱪᱮᱫ ᱞᱮᱠᱟᱱ ᱜᱟᱛᱮ ᱠᱟᱱᱟᱢ ᱭᱟ? ᱤᱧᱟᱹᱜ ᱫᱩᱠ ᱵᱮᱞᱟ ᱨᱮ ᱟᱢ ᱫᱩᱠ ᱵᱟᱢ ᱟᱹᱭᱠᱟᱹᱣ ᱮᱫᱟ? ᱠᱷᱩᱥᱤᱭ ᱫᱟᱢ, ᱞᱟᱸᱫᱟᱭ ᱫᱟᱢ, ᱤᱧᱟᱹᱜ ᱴᱷᱟᱥ ᱮᱢ ᱩᱲᱟᱹᱣ ᱮᱫᱟ᱾ ᱤᱧ ᱢᱟᱹᱠᱷᱤ ᱪᱩᱥ ᱟᱨ ᱠᱟᱹᱧᱡᱩᱥ ᱮᱢ ᱢᱤᱛᱟᱹᱧ ᱠᱟᱱᱟ, ᱥᱠᱩᱞ ᱨᱮᱱᱟᱜ ᱫᱤᱱᱮᱢ ᱫᱤᱥᱟᱹᱭᱮᱫᱟ᱾ ᱟᱨᱮ ᱫᱤᱥᱟᱹᱭ ᱢᱮ ᱵᱟᱹᱵᱩ, ᱤᱧ ᱵᱮᱝᱠ ᱨᱮᱱ ᱢᱮᱱᱮᱡᱟᱨ ᱠᱟᱹᱱᱟᱹᱧ᱾ ᱵᱮᱝᱠ ᱨᱮᱱ ᱢᱮᱱᱮᱡᱟᱨ᱾ ᱪᱮᱞᱮ? ᱵᱮᱝᱠ ᱨᱮᱱ ᱢᱮᱱᱮᱡᱟᱨ᱾ ᱟᱨ ᱤᱧᱟᱹᱜ ᱨᱤᱥᱮᱯᱥᱚᱱ ᱯᱟᱨᱴᱤ ᱨᱮᱧ ᱱᱮᱣᱛᱟ ᱟᱠᱟᱫ ᱢᱮᱭᱟ᱾ ᱟᱢ ᱱᱤᱱᱟᱹᱜ ᱢᱟᱡᱟᱠ ᱮᱢ ᱩᱲᱟᱹᱣ ᱛᱤᱧᱟᱹ? ᱠᱷᱟᱹᱞᱤ ᱞᱟᱡ ᱞᱟᱝ ᱨᱩᱣᱟᱹᱲ ᱠᱟᱢᱟ, ᱪᱮᱫ ᱦᱚᱸ ᱵᱟᱞᱟᱝ ᱮᱢᱟᱢᱟ, ᱫᱟᱜ ᱦᱚᱸ ᱧᱩ ᱞᱟᱹᱜᱤᱫ ᱵᱟᱞᱟᱝ ᱮᱢᱟᱢᱟ᱾ ᱤᱧᱟᱹᱜ ᱠᱩᱨᱥᱤ ᱠᱷᱚᱱ ᱵᱮᱨᱮᱫ ᱢᱮ ᱛᱩᱨᱟᱱᱛ᱾ ᱟᱢ ᱪᱮᱫ ᱮᱢ ᱵᱩᱡᱷᱟᱹᱣ ᱠᱮᱫᱟ ᱭᱟ? ᱱᱚᱣᱟ ᱤᱧᱟᱹᱜ ᱚᱲᱟᱜ ᱦᱮᱡ ᱠᱟᱛᱮ ᱤᱧ ᱜᱮᱢ ᱩᱫᱩᱜ ᱟᱹᱧᱟ ᱟᱢ ᱫᱷᱟᱹᱲᱠᱤ? ᱦᱟᱯᱮ ᱥᱮ, ᱜᱟᱨᱫᱟᱧ ᱩᱲᱟᱹᱣ ᱛᱟᱢᱟ ᱱᱤᱛᱚᱜ᱾ ᱢᱮᱱ ᱠᱮᱫᱟᱭᱟ, ᱟᱢ ᱤᱧᱟᱹᱜ ᱜᱟᱨᱫᱟᱢ ᱩᱲᱟᱹᱣ ᱛᱤᱧᱟᱹ? ᱟᱢᱟᱜ ᱚᱲᱟᱜ ᱨᱮ ᱨᱤᱥᱮᱯᱥᱚᱱ ᱯᱟᱨᱴᱤ ᱨᱮ ᱦᱚᱦᱚ ᱠᱟᱛᱮ ᱫᱷᱟᱹᱲᱠᱤᱢ ᱮᱢᱟᱣᱟᱹᱧᱟ? ᱟᱢ ᱪᱮᱫ ᱮᱢ ᱢᱮᱱ ᱠᱮᱫᱟ? ᱨᱮᱸᱜᱮᱡ ᱞᱟᱡ ᱮᱢ ᱠᱩᱞ ᱠᱟᱹᱧᱟ? ᱟᱨᱮ ᱵᱟᱹᱵᱩ, ᱫᱤᱥᱟᱹᱭ ᱢᱮ, ᱞᱟᱦᱟ ᱦᱚᱸ ᱛᱤᱱᱟᱹᱜ ᱰᱮᱧᱡᱟᱨ ᱠᱚᱲᱟᱧ ᱛᱟᱦᱮᱸ ᱠᱟᱱᱟ᱾ ᱤᱧᱟᱹᱜ ᱪᱮᱦᱨᱟ ᱛᱮ ᱯᱟᱛᱟ ᱵᱟᱝ ᱞᱟᱜᱟᱜ ᱠᱟᱱᱟ? ᱤᱧ ᱦᱮᱸᱫᱮ ᱠᱟᱹᱨᱣᱟᱹ ᱪᱮᱫ ᱞᱮᱠᱟᱛᱮ ᱢᱤᱱᱟᱹᱧᱟ? ᱟᱨᱮ, ᱱᱚᱣᱟ ᱫᱚ ᱱᱟᱯᱷᱨᱟᱛ ᱟᱨ ᱜᱩᱥᱥᱟ ᱠᱟᱱᱟ᱾ ᱟᱢ ᱫᱚ ᱵᱟᱢ ᱵᱟᱲᱟᱭᱟ, ᱟᱢ ᱥᱟᱢᱟᱝ ᱨᱮ ᱵᱳᱛᱚᱞ ᱵᱟᱨᱭᱟᱢ ᱫᱚᱦᱚ ᱠᱟᱫᱟ ᱵᱟᱝ, ᱵᱟᱱᱟᱨᱤᱧ ᱛᱩᱫ ᱛᱟᱢᱟ ᱟᱨᱤᱧ ᱯᱚᱥᱟᱜ ᱛᱟᱢᱟ, ᱟᱨ ᱟᱢ ᱥᱟᱢᱟᱝ ᱨᱮ ᱜᱞᱟᱥ ᱰᱷᱟᱠᱟᱜ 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 ᱴᱟᱱᱟᱣ ᱠᱟᱛᱮᱧ ᱪᱟᱞᱟᱜᱼᱟ, ᱟᱨ ᱟᱢ ᱪᱮᱫ ᱦᱚᱸ ᱵᱟᱢ ᱪᱮᱠᱟ ᱫᱟᱲᱮᱭᱟᱜᱼᱟ᱾ ᱪᱮᱫ ᱮᱢ ᱵᱩᱡᱷᱟᱹᱣ ᱠᱮᱫᱟ ᱭᱟ? ᱨᱤᱥᱮᱯᱥᱚᱱ ᱯᱟᱨᱴᱤ ᱪᱟᱞᱟᱜ ᱢᱮᱭᱟ, ᱟᱢ ᱞᱮᱠᱟ ᱱᱚᱝᱠᱟ ᱨᱳᱡᱽ ᱨᱤᱥᱮᱯᱥᱚᱱ ᱯᱟᱨᱴᱤᱧ ᱢᱟᱱᱟᱣᱮᱫ ᱠᱟᱱ᱾ ᱤᱧ ᱪᱮᱫ ᱞᱟᱹᱜᱤᱫ ᱤᱧ ᱦᱮᱡ ᱟᱠᱟᱱᱟ? ᱢᱤᱫᱴᱮᱱ ᱜᱟᱛᱮ ᱵᱟᱠᱚ ᱦᱮᱡ ᱞᱮᱱᱟ, ᱞᱮᱠᱤᱱ ᱤᱧ ᱪᱤᱠᱟᱹᱧ ᱦᱮᱡ ᱮᱱᱟ? ᱤᱧ ᱵᱟᱲᱟᱭ ᱠᱟᱱ ᱛᱟᱦᱮᱱ ᱜᱮᱭᱟ, ᱠᱟᱹᱧᱡᱩᱥ ᱜᱟᱛᱮ ᱠᱟᱱᱟᱢ ᱟᱢ, ᱥᱟᱱᱟᱢ ᱞᱟᱝ ᱧᱩ ᱡᱚᱢ ᱪᱟᱵᱟᱭ ᱛᱟᱢᱟ ᱛᱮᱦᱮᱧ᱾ ᱵᱟᱢ ᱵᱩᱡᱷᱟᱹᱣ ᱠᱟᱫᱤᱧᱟ? ᱤᱧ ᱦᱚᱸ ᱚᱱᱟ ᱠᱷᱮᱛ ᱨᱮᱱ ᱢᱩᱞᱤ ᱠᱟᱱ ᱜᱤᱭᱟᱹᱧ᱾ ᱪᱮᱫ ᱮᱢ ᱢᱮᱱ ᱠᱮᱫᱟ ᱭᱟ? ᱤᱧᱟᱹᱜ ᱚᱲᱟᱜ ᱨᱮ ᱦᱮᱡ ᱠᱟᱛᱮ ᱤᱧ ᱜᱮ ᱫᱷᱟᱹᱲᱠᱤᱢ ᱩᱫᱩᱜ ᱟᱹᱧᱟ? ᱟᱨᱮ ᱯᱟᱜᱚᱞ, ᱟᱢ ᱞᱮᱠᱟᱱ ᱯᱟᱜᱚᱞ ᱫᱚᱧ ᱵᱟᱝ ᱠᱟᱱᱟ᱾ ᱤᱧ ᱫᱚ ᱢᱮᱱᱮᱡᱟᱨ ᱯᱟᱲᱦᱟᱣ ᱞᱤᱠᱷᱟᱹᱣ ᱠᱟᱛᱮᱧ ᱵᱮᱱᱟᱣ ᱟᱠᱟᱱᱟ, ᱵᱩᱡᱷᱟᱹᱣ? ᱟᱢ ᱠᱷᱚᱱ ᱫᱩᱜᱩᱱᱟ ᱢᱟᱭᱤᱱᱰ ᱢᱮᱱᱟᱜ ᱛᱤᱧᱟᱹ᱾ ᱪᱮᱫ ᱱᱚᱣᱟ ᱵᱳᱛᱚᱞ ᱤᱧ ᱥᱟᱢᱟᱝ ᱨᱮ ᱵᱟᱨᱭᱟᱢ ᱧᱮᱞ ᱮᱫᱟ, ᱢᱚᱛᱞᱚᱵ ᱪᱮᱫ ᱦᱟᱺᱰᱤ ᱢᱮᱱᱟᱜᱼᱟ? ᱟᱨᱮ ᱯᱟᱜᱚᱞ, ᱱᱮ ᱧᱩᱭ ᱢᱮ, ᱱᱮ ᱯᱟᱛᱟ ᱞᱟᱜᱟᱣ ᱟᱢᱟ, ᱵᱟᱱᱟᱨ ᱠᱷᱟᱹᱞᱤ ᱵᱳᱛᱚᱞ ᱠᱟᱱᱟ᱾ ᱟᱞᱚᱢ ᱢᱮᱱᱟ ᱱᱚᱰᱮ ᱡᱤᱞᱤᱧ ᱡᱚᱢᱟ, ᱟᱞᱚᱢ ᱢᱮᱱᱟ ᱦᱟᱹᱠᱩᱧ ᱡᱚᱢᱟ, ᱟᱞᱚᱢ ᱢᱮᱱᱟ ᱦᱟᱺᱰᱤᱧ ᱧᱩᱭᱟ, ᱪᱮᱫ ᱦᱚᱸ ᱵᱟᱢ ᱡᱚᱠᱷᱟᱜᱼᱟ᱾ ᱱᱚᱰᱮ ᱠᱷᱟᱹᱞᱤ ᱤᱧᱟᱹᱜ ᱞᱮᱠᱪᱟᱨ ᱮᱢ ᱟᱸᱡᱚᱢᱟ᱾ ᱤᱧ ᱢᱟᱧ ᱧᱮᱞᱮᱫ ᱠᱟᱱ ᱛᱟᱦᱮᱱ ᱠᱚᱲᱟ ᱛᱤᱱᱟᱹᱜ ᱯᱮ ᱠᱩᱥᱤᱭᱟᱹᱧᱟ, ᱚᱱᱟ ᱧᱮᱞᱤᱧ ᱢᱮᱱᱮᱫ ᱠᱟᱱ ᱛᱟᱦᱮᱱᱟ, ᱦᱤᱡᱩᱜ ᱠᱟᱱᱟ ᱯᱮ ᱥᱮ ᱵᱟᱝ? ᱟᱨᱮ ᱯᱟᱜᱚᱞ, ᱡᱟᱵ ᱯᱟᱛᱟ ᱞᱟᱜᱟᱣ ᱟᱫᱤᱧᱟ ᱵᱟᱠᱚ ᱦᱤᱡᱩᱜ ᱠᱟᱱᱟ, ᱛᱚ ᱟᱢ ᱠᱩᱥᱤ ᱦᱚᱪᱚ ᱢᱮ ᱞᱟᱹᱜᱤᱫ ᱵᱟᱨᱭᱟ ᱵᱳᱛᱚᱞᱤᱧ ᱫᱚᱦᱚ ᱠᱟᱫᱟ ᱟᱨ ᱵᱟᱨᱭᱟ ᱜᱤᱞᱟᱹᱥ᱾ ᱟᱨ ᱤᱧ ᱥᱮᱱᱟᱜ ᱜᱤᱞᱟᱹᱥ ᱧᱮᱞ ᱢᱮ, ᱟᱨᱟᱜ ᱨᱟᱥᱟ ᱛᱮ ᱯᱮᱨᱮᱡ ᱠᱟᱱᱟ, ᱟᱨ ᱟᱢ ᱥᱮᱱᱟᱜ ᱜᱤᱞᱟᱹᱥ ᱠᱷᱟᱹᱞᱤ ᱠᱷᱟᱹᱞᱤ ᱢᱮᱱᱟᱜᱼᱟ᱾ ᱟᱨᱮ ᱵᱳᱛᱚᱞ ᱦᱚᱸ ᱵᱟᱱᱟᱨ ᱠᱷᱟᱹᱞᱤ ᱜᱮ ᱢᱮᱱᱟᱜᱼᱟ, ᱥᱟᱱᱟᱢ ᱵᱳᱛᱚᱞ ᱨᱮᱱᱟᱜ ᱢᱟᱞ ᱧᱩ ᱠᱟᱛᱮᱧ ᱪᱟᱵᱟ ᱠᱮᱫᱟ ᱟᱨ ᱟᱫᱷᱟᱧ ᱫᱚᱦᱚ ᱠᱟᱫᱟ᱾ ᱟᱢ ᱫᱚ ᱪᱮᱫ ᱮᱢ ᱢᱮᱱᱟ, ᱟᱢ ᱞᱟᱹᱜᱤᱫ ᱤᱧ ᱫᱚᱦᱚ ᱠᱟᱫᱟ? ᱠᱚᱝᱠᱟ, ᱤᱱᱟᱹ ᱵᱚᱠᱟ ᱫᱚ ᱟᱞᱚᱢ ᱞᱮᱠᱷᱟᱧᱟ ᱤᱧ ᱫᱚ, ᱵᱩᱡᱷᱟᱹᱣ? ᱴᱷᱤᱠ ᱜᱮᱭᱟ ᱭᱟ ᱠᱚᱧᱡᱩᱥ, ᱢᱟᱹᱠᱷᱤ ᱪᱩᱥ, ᱪᱟᱞᱟᱜ ᱠᱟᱹᱱᱟᱹᱧ ᱟᱢᱟᱜ ᱨᱤᱥᱮᱯᱥᱚᱱ ᱯᱟᱨᱴᱤ ᱨᱮ ᱦᱮᱡ ᱠᱟᱛᱮ ᱫᱤᱥᱟᱹ ᱩᱛᱟᱹᱨ ᱠᱤᱫᱟᱹᱧ ᱡᱮ ᱢᱮᱱᱛᱮ ᱪᱮᱫ ᱦᱚᱸ ᱵᱟᱢ ᱡᱚᱢ ᱦᱚᱪᱚ ᱞᱤᱫᱤᱧᱟ᱾ ᱟᱨ ᱦᱮᱸ, ᱟᱢ ᱫᱚ ᱥᱮᱫᱟᱭ ᱪᱮᱫ ᱞᱮᱠᱟ ᱠᱚᱧᱡᱩᱥ ᱟᱨ ᱢᱟᱹᱠᱷᱤ ᱪᱩᱥᱮᱢ ᱛᱟᱦᱮᱸ ᱠᱟᱱᱟ, ᱚᱱᱠᱟ ᱜᱮ ᱱᱤᱛ ᱦᱚᱸ ᱠᱚᱧᱡᱩᱥ ᱟᱨ ᱢᱟᱹᱠᱷᱤ ᱪᱩᱥ ᱢᱮᱱᱟᱢᱟ᱾ 1 ᱴᱟᱠᱟ ᱦᱚᱸ ᱵᱟᱢ ᱠᱷᱚᱨᱪᱟ ᱠᱮᱭᱟ᱾ ᱴᱷᱤᱠ ᱜᱮᱭᱟ, ᱪᱟᱞᱟᱜ ᱠᱟᱹᱱᱟᱹᱧ᱾ ᱟᱨ ᱟᱢ ᱡᱚᱢ ᱥᱟᱱᱟᱭᱮᱫ ᱢᱮᱭᱟ ᱵᱟᱝ, ᱤᱧ ᱫᱚ ᱪᱤᱞᱤ ᱢᱮᱱᱮᱡᱟᱨ ᱠᱮᱥᱤᱭᱟᱨ ᱦᱚᱸᱧ ᱵᱟᱝ ᱠᱟᱱᱟ᱾ ᱤᱧ ᱫᱚ ᱢᱤᱫᱴᱮᱱ ᱟᱹᱞᱩ ᱵᱮᱯᱟᱨᱤ ᱠᱟᱹᱱᱟᱹᱧ᱾ ᱟᱹᱞᱩ, ᱰᱟᱦᱟᱨ ᱟᱲᱮ ᱨᱮ ᱟᱹᱞᱩᱧ ᱞᱟᱜᱟᱣ ᱮᱫᱟ, ᱠᱤᱞᱳ ᱠᱮ ᱵᱷᱟᱣ ᱤᱧ ᱮᱢᱟ ᱠᱚ ᱠᱟᱱᱟ᱾ ᱦᱤᱡᱩᱜ ᱢᱮ ᱤᱧ ᱴᱷᱮᱱ ᱟᱹᱞᱩ ᱦᱟᱛᱟᱣ᱾ ᱟᱨ ᱤᱧ ᱜᱟᱯᱮ ᱱᱮᱣᱛᱟᱭᱮᱫ ᱢᱮ, ᱫᱮᱞᱟ ᱦᱤᱡᱩᱜ ᱢᱮ ᱤᱧᱟᱹᱜ ᱚᱲᱟᱜ ᱛᱮ, ᱨᱤᱥᱮᱯᱥᱚᱱ ᱯᱟᱨᱴᱤ ᱫᱚ ᱵᱟᱝ ᱠᱟᱱᱟ, ᱢᱤᱫᱴᱮᱱ ᱯᱷᱨᱮᱱᱰᱞᱤ ᱯᱟᱨᱴᱤ ᱠᱟᱱᱟ᱾ ᱫᱮᱞᱟ ᱦᱤᱡᱩᱜ ᱢᱮ, ᱛᱤᱱᱟᱹᱜ ᱮᱢ ᱡᱚᱢᱟ, ᱛᱤᱱᱟᱹᱜ ᱮᱢ ᱡᱚᱢᱟ, ᱥᱩᱠᱨᱤ ᱡᱤᱞ ᱛᱮᱞᱟᱝ ᱛᱷᱟᱹᱞᱤ ᱢᱮᱭᱟ, ᱦᱟᱺᱰᱤ ᱛᱮᱞᱟᱝ ᱜᱟᱵᱟᱣ ᱢᱮᱭᱟ, ᱧᱩ ᱠᱟᱛᱮ ᱯᱤᱪᱟᱹᱢ ᱯᱚᱲ ᱯᱮᱱᱴᱟᱨ ᱞᱟᱝ ᱪᱤᱰᱤᱨ ᱦᱚᱪᱚ ᱢᱮᱭᱟ᱾ ᱩᱱᱟᱹᱜ ᱪᱷᱟᱢᱛᱟ ᱢᱮᱱᱟᱜ ᱛᱤᱧᱟᱹ, ᱵᱩᱡᱷᱟᱹᱣ? ᱫᱮᱞᱟ ᱦᱤᱡᱩᱜ ᱢᱮ ᱜᱟᱯᱟ ᱤᱧ ᱴᱷᱮᱡ, ᱪᱟᱞᱟᱜ ᱠᱟᱹᱱᱟᱹᱧ ᱴᱷᱤᱠ, ᱜᱟᱯᱟ ᱤᱧ ᱴᱷᱮᱡ ᱦᱤᱡᱩᱜ ᱢᱮ, ᱱᱮᱣᱛᱟ ᱛᱟᱦᱮᱱᱟ ᱤᱧ ᱥᱮᱫ᱾ ᱟᱨᱮ ᱵᱮᱴᱟ, ᱤᱱᱟᱹᱜ ᱡᱚᱞᱫᱤ ᱦᱟᱨᱮᱢ ᱢᱟᱱᱟ ᱜᱚᱫ ᱱᱟ, ᱪᱟᱞᱟᱜ ᱠᱟᱱᱟᱢ? ᱦᱟᱯᱮ ᱥᱮ ᱱᱟᱥᱮᱱᱟᱜ ᱛᱤᱸᱜᱩ ᱞᱮᱱ ᱢᱮᱭᱟ᱾ ᱠᱚᱢ ᱥᱮ ᱠᱚᱢ ᱪᱟᱞᱟᱜ ᱢᱟᱦᱟ ᱨᱮ ᱤᱧ ᱨᱮᱱ ᱡᱟᱦᱟᱸᱭ ᱤᱭᱩᱴᱤᱭᱩᱵᱽ ᱠᱚ ᱧᱮᱞ ᱮᱫᱟ, ᱤᱧ ᱨᱮᱱ ᱵᱷᱤᱭᱩᱣᱟᱨᱥ ᱡᱟᱦᱟᱸᱭ ᱠᱚ ᱥᱟᱵᱥᱠᱨᱟᱭᱤᱵ ᱠᱟᱫᱟ, ᱩᱱᱠᱩ ᱵᱟᱨ ᱠᱟᱛᱷᱟ ᱵᱟᱢ ᱢᱮᱛᱟᱣᱟᱠᱚᱣᱟ? ᱢᱮᱛᱟᱣᱟᱠᱚᱢ ᱛᱚ ᱭᱟ, ᱛᱚᱵᱮ ᱛᱚ ᱜᱟᱯᱟᱧ ᱪᱟᱞᱟᱜᱼᱟ ᱟᱢ ᱴᱷᱮᱡ ᱟᱨ ᱡᱤᱞ ᱛᱤᱧ ᱡᱚᱢ ᱠᱟᱛᱮᱧ ᱛᱷᱟᱹᱞᱤᱜᱼᱟ ᱟᱨ ᱦᱟᱺᱰᱤ ᱛᱤᱧ ᱜᱟᱵᱟᱜᱼᱟ ᱟᱨᱤᱧ ᱧᱮᱞᱮᱫ ᱢᱮᱭᱟ ᱚᱠᱟ ᱞᱮᱠᱟ ᱟᱢ ᱵᱚᱞᱮ ᱤᱧᱮᱢ ᱵᱩᱞ ᱦᱚᱪᱚᱭᱮᱫᱤᱧᱟ ᱟᱨ ᱚᱠᱟ ᱞᱮᱠᱟ ᱯᱮᱱᱴᱟᱨᱮᱢ ᱟᱰᱚ ᱦᱚᱪᱚᱭᱮᱫᱤᱧᱟ, ᱧᱮᱞ ᱢᱮᱭᱟ ᱞᱟᱝ᱾ ᱦᱮᱸ, ᱪᱟᱞᱟᱜ ᱢᱟᱦᱟ ᱨᱮ ᱟᱨ ᱢᱤᱫ ᱠᱟᱛᱷᱟ ᱨᱚᱲ ᱥᱟᱱᱟᱭᱮᱫᱤᱧᱟ᱾ ᱡᱮ ᱟᱯᱮ ᱱᱚᱣᱟ ᱵᱷᱤᱰᱤᱭᱳ ᱯᱮ ᱧᱮᱞ ᱮᱫᱟ, ᱟᱯᱮ ᱤᱭᱩᱴᱤᱭᱩᱵᱽ ᱵᱷᱤᱰᱤᱭᱳ ᱵᱮᱥᱨᱟ ᱨᱤᱠᱨᱤᱭᱮᱥᱚᱱ, ᱱᱚᱣᱟ ᱪᱮᱱᱮᱞ ᱵᱮᱥᱨᱟ ᱨᱤᱠᱨᱤᱭᱮᱥᱚᱱ ᱥᱟᱵᱥᱠᱨᱟᱭᱤᱵ ᱯᱮ, ᱵᱷᱤᱰᱤᱭᱳ ᱥᱮᱭᱟᱨ ᱯᱮ, ᱞᱟᱭᱤᱠ ᱯᱮ, ᱠᱚᱢᱮᱱᱴ ᱯᱮ᱾ ᱠᱚᱢᱮᱱᱴ ᱨᱮ ᱡᱟᱹᱨᱩᱲ ᱯᱮ ᱞᱟᱹᱭᱟ ᱠᱤ ᱱᱩᱭ ᱟᱯᱮᱭᱟᱜ ᱤᱧ ᱨᱮᱱ ᱜᱟᱛᱮ ᱠᱚᱧᱡᱩᱥ ᱢᱟᱹᱠᱷᱤᱪᱩᱥ ᱚᱠᱟ ᱞᱮᱠᱟ ᱯᱮ ᱵᱩᱡᱷᱟᱹᱣ ᱠᱮᱫᱮᱭᱟ᱾ ᱤᱧᱮ ᱱᱮᱣᱛᱟ ᱠᱤᱫᱤᱧᱟ ᱟᱨᱮ ᱞᱟᱜᱟ ᱠᱤᱫᱤᱧᱟ ᱵᱤᱱᱟᱹ ᱡᱚᱢ ᱛᱮ᱾ ᱟᱨ ᱜᱟᱯᱟ ᱱᱮᱠᱥᱴ ᱵᱷᱤᱰᱤᱭᱳ ᱨᱤᱧ ᱩᱫᱩᱜ ᱯᱮ ᱠᱟᱱᱟ ᱤᱧ ᱩᱱᱤ ᱚᱠᱟ ᱞᱮᱠᱟᱧ ᱡᱚᱢ ᱦᱚᱪᱚᱭᱮᱫᱮᱭᱟ ᱚᱲᱟᱜ ᱨᱮ ᱱᱮᱣᱛᱟ ᱠᱟᱛᱮ᱾ ᱥᱩᱠᱨᱤ ᱡᱤᱞ, ᱰᱟᱝᱨᱟ ᱡᱤᱞ, ᱥᱤᱢ ᱡᱤᱞ, ᱦᱟᱹᱠᱩ ᱡᱤᱞ, ᱢᱮᱨᱚᱢ ᱡᱤᱞ, ᱵᱷᱤᱰᱤ ᱡᱤᱞ, ᱜᱟᱹᱭ ᱡᱤᱞ, ᱰᱟᱝᱨᱟ ᱡᱤᱞ, ᱟᱨ ᱦᱟᱺᱰᱤ ᱛᱮ ᱚᱠᱟ ᱞᱮᱠᱟ ᱛᱟᱹᱲᱤ ᱦᱟᱺᱰᱤ ᱛᱤᱧ ᱵᱩᱞ ᱩᱛᱟᱹᱨ ᱦᱚᱪᱚᱭᱮᱫᱮᱭᱟ᱾ ᱟᱨ ᱯᱮᱱᱴᱟ ᱨᱮ ᱵᱟᱭ ᱤᱜ ᱟᱨ ᱵᱟᱭ ᱟᱰᱚᱭ ᱦᱟᱹᱵᱤᱡ ᱵᱟᱹᱧ ᱵᱤᱫᱟᱹ ᱠᱟᱭᱟ᱾ ᱦᱮᱸ ᱢᱟ ᱛᱚᱵᱮ ᱚᱱᱟ ᱥᱤᱱ ᱧᱮᱞ ᱞᱟᱹᱜᱤᱫ ᱟᱯᱮ ᱡᱚᱛᱚ ᱴᱷᱮᱡ ᱠᱚ ᱱᱮᱦᱚᱨ ᱛᱟᱦᱮᱱᱟ, ᱤᱧᱟᱹᱜ ᱤᱭᱩᱴᱤᱭᱩᱵᱽ ᱪᱮᱱᱮᱞ ᱵᱮᱥᱨᱟ ᱨᱤᱠᱨᱤᱭᱮᱥᱚᱱ ᱡᱟᱹᱨᱩᱲ ᱛᱮ ᱥᱟᱵᱥᱠᱨᱟᱭᱤᱵ ᱯᱮ, ᱥᱮᱭᱟᱨ ᱯᱮ ᱟᱨ ᱠᱚᱢᱮᱱᱴ ᱟᱞᱚ ᱯᱮ ᱦᱤᱲᱤᱧ ᱛᱟᱵᱚᱱᱟ᱾ ᱢᱟ ᱛᱚᱵᱮ ᱜᱟᱯᱟ ᱱᱩᱭᱟᱜ ᱦᱟᱞᱚᱛ ᱧᱮᱞ ᱞᱟᱹᱜᱤᱫ ᱨᱮᱰᱤᱜ ᱯᱮ᱾